ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱮᱫ ᱞᱤᱧ᱾ ᱮᱠᱫᱚᱢ ᱜᱮᱴᱟᱯ ᱨᱮ ᱢᱮᱱᱟᱜ ᱞᱤᱧᱟ, ᱧᱮᱞ ᱫᱟᱲᱮᱧ ᱠᱟᱱᱟ ᱯᱮ, ᱤᱧ ᱟᱨ ᱥᱳᱱᱟ ᱯᱩᱨᱟᱹ ᱴᱨᱟᱰᱤᱥᱚᱱᱟᱞ ᱜᱮᱴᱟᱯ ᱨᱮ ᱢᱮᱱᱟᱜ ᱞᱤᱧᱟ᱾ ᱟᱨ ᱦᱟᱱᱛᱮ ᱨᱮ ᱵᱟᱹᱵᱩ ᱟᱨ ᱢᱟ ᱦᱚᱸ ᱦᱤᱡᱩᱜ ᱠᱟᱱᱟ ᱠᱤᱱ ᱱᱟᱦᱟᱜ᱾ ᱛᱚ ᱱᱤᱛᱚᱜ ᱠᱟᱹᱴᱤᱡ ᱪᱩᱞᱩᱝ ᱪᱟᱞᱟᱜ ᱠᱟᱱᱟᱞᱤᱧ ᱱᱟᱦᱟᱜ ᱫᱟᱬᱟᱱ᱾ ᱫᱟᱬᱟᱱ ᱢᱟ ᱫᱟᱬᱟᱱ, ᱥᱟᱶᱛᱮ ᱠᱟᱹᱴᱤᱡ ᱯᱷᱳᱴᱳ ᱥᱩᱴ ᱨᱮᱱᱟᱜ ᱯᱞᱮᱱ ᱦᱚᱸ ᱢᱮᱱᱟᱜᱼᱟ᱾ ᱛᱚ ᱟᱹᱞᱤᱧᱟᱜ ᱟᱹᱰᱤ ᱫᱤᱱ ᱠᱷᱚᱱ ᱤᱪᱪᱷᱟᱹ ᱛᱟᱦᱮᱸ ᱞᱮᱱᱟ, ᱛᱚ ᱴᱨᱟᱰᱤᱥᱚᱱᱟᱞ ᱰᱨᱮᱥ ᱛᱮᱜᱮ ᱩᱴᱷᱟᱹᱭ ᱟᱹᱞᱤᱧ, ᱫᱮᱠᱷᱤ ᱛᱤᱱᱟᱹᱜ ᱴᱟ ᱦᱩᱭᱩᱜ ᱠᱟᱱᱟ᱾ ᱟᱨ ᱜᱟᱹᱰᱤ ᱦᱚᱸ ᱥᱮᱴᱮᱨ ᱦᱩᱭ ᱠᱟᱱᱟ ᱚᱸᱰᱮ᱾ ᱛᱚ ᱜᱟᱹᱰᱤ ᱠᱟᱛᱮ ᱜᱮ ᱥᱮᱱᱚᱜ ᱠᱟᱱᱟᱞᱤᱧ ᱱᱟᱦᱟᱜ᱾ ᱚᱠᱟ ᱥᱮᱱ ᱥᱮᱱᱚᱜ ᱠᱟᱱᱟᱞᱤᱧ, ᱱᱤᱛᱚᱜ ᱠᱷᱚᱱ ᱯᱩᱨᱟᱹ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱵᱩᱡᱷᱟᱹᱣ ᱫᱟᱲᱮᱭᱟᱜᱼᱟ ᱯᱮ᱾ ᱟᱨ ᱱᱚᱜᱼᱚᱭ ᱮᱥᱤᱥᱴᱮᱱᱴ, ᱟᱨ ᱱᱩᱭ ᱦᱩᱭᱩᱜ ᱠᱟᱱᱟᱭ ᱠᱮᱢᱮᱨᱟᱢᱮᱱ ᱛᱟᱞᱮ᱾ ᱛᱚ ᱪᱚᱞᱚ᱾ ᱛᱚ ᱯᱷᱟᱭᱱᱟᱞᱤ ᱥᱮᱴᱮᱨ ᱦᱩᱭ ᱠᱟᱱᱟᱞᱮ ᱱᱟᱦᱟᱜ ᱪᱟᱸᱫᱤᱯᱩᱨ ᱵᱤᱪ ᱨᱮ᱾ ᱟᱨ ᱡᱷᱚᱛᱚ ᱵᱮᱥᱛᱚ ᱜᱮᱭᱟ ᱠᱚ᱾ ᱢᱟ ᱫᱚ ᱞᱟᱹᱭᱮᱫ ᱟᱭ ᱠᱤ ᱦᱟᱯᱮ ᱤᱧᱟᱹᱜ ᱯᱷᱳᱴᱳ ᱩᱴᱷᱟᱹᱭ ᱢᱮ᱾ ᱛᱚ ᱵᱟᱹᱵᱩ ᱫᱚ ᱢᱟ ᱯᱷᱳᱴᱳ ᱩᱴᱷᱟᱹᱣ ᱨᱮ ᱵᱮᱥᱛᱚ ᱜᱮᱭᱟᱭ᱾ ᱟᱨ ᱥᱳᱱᱟ ᱦᱚᱸ ᱢᱮᱱᱟᱭ ᱜᱮᱭᱟ ᱱᱟᱦᱟᱜ, ᱩᱱᱤ ᱫᱚ ᱠᱟᱹᱴᱤᱡ ᱪᱩᱞᱩᱝ ᱵᱟᱦᱟᱨ ᱥᱮᱫ ᱪᱟᱞᱟᱣ ᱠᱟᱱᱟ, ᱞᱟᱹᱭ ᱦᱤᱡᱩᱜ ᱠᱟᱱᱟ ᱱᱤᱛᱚᱜ ᱜᱮ᱾ ᱟᱨ ᱤᱧ ᱫᱚ ᱠᱟᱹᱴᱤᱡ ᱪᱩᱞᱩᱝ ᱨᱮᱰᱤ ᱵᱟᱲᱟᱜ ᱠᱟᱹᱱᱟᱹᱧ ᱯᱷᱳᱴᱳ ᱩᱴᱷᱟᱹᱣ ᱞᱟᱹᱜᱤᱫ᱾ ᱟᱨ ᱚᱱᱠᱟ ᱢᱟ ᱵᱟᱹᱵᱩ ᱢᱟᱱᱮ ᱡᱚᱛᱚᱴᱟ ᱫᱟᱲᱮᱜ ᱠᱟᱱᱟᱭ ᱩᱴᱷᱟᱹᱭᱟᱭ ᱱᱟᱦᱟᱜ, ᱚᱱᱠᱟ ᱢᱟ ᱯᱩᱨᱟᱹ ᱯᱨᱚᱯᱷᱮᱥᱚᱱᱟᱞ ᱠᱮᱢᱮᱨᱟᱢᱮᱱ ᱢᱟ ᱵᱟᱝ ᱠᱟᱱᱟᱭ, ᱡᱚᱛᱚᱴᱟ ᱦᱩᱭᱩᱜᱼᱟ ᱚᱱᱠᱟ ᱜᱮ ᱩᱴᱷᱟᱹᱣ ᱦᱩᱭᱩᱜᱼᱟ ᱱᱟᱦᱟᱜ᱾ ᱟᱨ ᱟᱹᱞᱤᱧ ᱵᱷᱟᱹᱵᱤ ᱞᱮᱫᱼᱟ ᱞᱤᱧ ᱡᱮ ᱟᱨᱚ ᱵᱟᱨᱭᱟ ᱯᱮ ᱰᱨᱮᱥ ᱠᱚ ᱟᱹᱜᱩ ᱛᱟᱨᱟᱭᱟᱞᱤᱧ ᱱᱟᱦᱟᱜ, ᱢᱮᱱᱠᱷᱟᱱ ᱛᱮᱦᱮᱧᱟᱜ ᱥᱟᱣᱩᱱᱰ ᱟᱸᱡᱚᱢᱮᱫᱼᱟ ᱯᱮ ᱛᱚ, ᱨᱤᱢᱤᱞ ᱨᱮᱱᱟᱜ, ᱚᱱᱟ ᱠᱷᱟᱹᱛᱤᱨ ᱛᱮ ᱟᱨ ᱵᱟᱹᱞᱤᱧ ᱟᱹᱜᱩ ᱞᱮᱫᱼᱟ ᱞᱤᱧ ᱰᱨᱮᱥ, ᱢᱤᱫᱴᱟᱝ ᱰᱨᱮᱥ ᱛᱮᱜᱮ ᱦᱮᱡ ᱠᱟᱱᱟᱞᱤᱧ ᱱᱟᱦᱟᱜ᱾ ᱫᱮᱠᱷᱤ ᱛᱤᱱᱟᱹᱜ ᱴᱟ ᱜᱟᱱ ᱦᱩᱭᱩᱜ ᱠᱟᱱᱟ᱾ ᱟᱨ ᱱᱚᱜᱼᱚᱭ ᱦᱟᱸᱰᱮ ᱢᱟ ᱛᱤᱸᱜᱩ ᱠᱟᱱᱟᱭ, ᱟᱨ ᱦᱟᱱᱟ ᱥᱟᱭᱤᱰ ᱨᱮᱫᱚ ᱵᱟᱹᱵᱩ, ᱥᱟᱺᱜᱤᱧ ᱨᱮ ᱢᱮᱱᱟᱜ ᱠᱤᱱᱟ᱾ ᱛᱚ ᱠᱟᱹᱴᱤᱡ ᱠᱟᱹᱴᱤᱡ ᱫᱮᱠᱷᱟᱭ ᱯᱮ ᱱᱟᱦᱟᱜ, ᱮᱠᱷᱚᱱᱳ ᱟᱹᱣᱨᱤ ᱵᱤᱪ ᱥᱮᱱ ᱫᱚ ᱟᱹᱣᱨᱤ ᱥᱮᱱᱚᱜ ᱟᱹᱞᱤᱧ ᱱᱟᱦᱟᱜ᱾ ᱱᱚᱜᱼᱚᱭ ᱵᱤᱪ ᱫᱚ ᱦᱟᱱᱛᱮ ᱨᱮ ᱢᱮᱱᱟᱜᱼᱟ᱾ ᱟᱢ ᱫᱚ ᱵᱟᱢ ᱵᱟᱲᱟᱭᱟ, ᱰᱟᱺᱜᱩᱣᱟᱹ ᱨᱮ ᱢᱟᱱᱮ ᱵᱩᱞᱮᱴ ᱪᱮᱛᱟᱱ ᱨᱮ ᱫᱩᱲᱩᱵ ᱠᱟᱛᱮ ᱡᱮ ᱫᱟᱬᱟ ᱨᱮᱱᱟᱜ ᱡᱮ ᱨᱟᱹᱥᱠᱟᱹ ᱟᱢ ᱛᱤᱥ ᱦᱚᱸ ᱵᱟᱝ ᱮᱠᱥᱯᱤᱨᱤᱭᱮᱱᱥ ᱟᱠᱟᱫᱟ᱾ ᱚᱱᱟ ᱠᱷᱟᱹᱛᱤᱨ ᱜᱮᱛᱚ ᱢᱮᱛᱟᱢ ᱠᱟᱹᱱᱟᱹᱧ ᱞᱚᱜᱚᱱ ᱞᱚᱜᱚᱱ ᱵᱩᱞᱮᱴ ᱦᱟᱛᱟᱣ ᱢᱮ᱾ ᱱᱤᱛᱚᱜ ᱫᱚ ᱟᱢ ᱫᱚ ᱵᱟᱯᱞᱟᱭᱮᱱ ᱫᱚᱢ, ᱰᱟᱺᱜᱩᱣᱟᱹ ᱨᱮ, ᱰᱟᱺᱜᱩᱣᱟᱹ᱾ ᱟᱨ ᱴᱷᱤᱠ ᱜᱮᱭᱟ, ᱠᱳᱱᱳ ᱵᱮᱯᱟᱨ ᱵᱟᱝ᱾ ᱱᱚᱜᱼᱚᱭ᱾ ᱰᱟᱺᱜᱩᱣᱟᱹ ᱠᱩᱲᱤ ᱞᱮᱠᱟᱧ ᱥᱟᱡᱟᱜᱼᱟ? ᱦᱳᱭ᱾ ᱰᱟᱺᱜᱩᱣᱟᱹ ᱠᱩᱲᱤ ᱞᱮᱠᱟᱧ ᱥᱟᱡᱟᱜᱼᱟ, ᱰᱟᱺᱜᱩᱣᱟᱹ ᱠᱩᱲᱤ ᱞᱮᱠᱟ᱾ ᱵᱚᱛᱚᱨ ᱵᱟᱝ ᱛᱟᱦᱮᱸ ᱠᱚᱜᱼᱟ ᱥᱮ, ᱵᱟᱲᱟᱭ ᱜᱮᱭᱟᱢ ᱛᱚ ᱡᱟᱶᱟᱭ ᱜᱮ ᱛᱤᱧᱟᱭ᱾ ᱛᱟᱦᱚᱸ ᱚᱱᱟ ᱵᱚᱛᱚᱨ ᱛᱟᱦᱮᱸ ᱫᱚᱨᱠᱟᱨ᱾ ᱜᱟᱹᱰᱤ ᱨᱮ ᱜᱩᱰ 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 ᱠᱟᱛᱮ ᱪᱟᱞᱟᱜ ᱚᱱᱟ ᱜᱟᱹᱰᱤ ᱠᱟᱱᱟ᱾ ᱟᱹᱵᱤᱱ 100 ᱤᱭᱟᱹᱛᱮ ᱪᱟᱹᱞᱩᱭ ᱵᱤᱱ ᱥᱮ, ᱵᱚᱛᱚᱨᱚᱜᱼᱟᱭ ᱥᱮ ᱵᱟᱝ? ᱪᱮᱫ ᱠᱟᱱᱟ ᱚᱱᱟ ᱫᱚ? ᱟᱨ ᱱᱚᱜᱼᱚᱭ ᱧᱮᱞ ᱛᱟᱵᱚᱱ ᱯᱮ, ᱯᱩᱨᱟᱹ ᱨᱚᱦᱚᱲ ᱨᱚᱦᱚᱲ ᱵᱤᱪ, ᱫᱟᱜ ᱠᱚ ᱵᱟᱹᱱᱩᱜᱼᱟ᱾ ᱟᱹᱰᱤ ᱥᱟᱺᱜᱤᱧ ᱛᱮ ᱢᱮᱱᱟᱜᱼᱟ, ᱟᱹᱰᱤ ᱥᱟᱺᱜᱤᱧ ᱛᱮ, ᱛᱚ ᱟᱞᱮ ᱫᱚ ᱵᱟᱞᱮ ᱪᱟᱞᱟᱣ ᱠᱟᱱᱟᱞᱮ᱾ ᱱᱚᱣᱟ ᱠᱚᱨᱮ ᱜᱮ ᱫᱩᱲᱩᱵ ᱵᱟᱲᱟᱭ ᱱᱟᱞᱮ᱾ ᱟᱨ ᱱᱚᱣᱟ ᱯᱟᱹᱪᱷᱞᱟᱹ ᱥᱮᱱ ᱢᱮᱱᱟᱜᱼᱟ ᱡᱷᱟᱣ ᱫᱟᱨᱮ, ᱡᱷᱟᱣ ᱵᱚᱱ, ᱚᱱᱛᱮ ᱨᱮᱦᱚᱸ ᱵᱟᱞᱮ ᱵᱚᱞᱚ ᱠᱟᱱᱟᱞᱮ ᱱᱟᱦᱟᱜ᱾ ᱟᱨ ᱯᱷᱳᱴᱳ ᱩᱴᱷᱟᱹᱣ ᱛᱟᱦᱮᱱᱟᱞᱮ, ᱯᱷᱳᱴᱳ ᱢᱟ ᱪᱟᱵᱟᱭᱮᱱᱟ ᱵᱮᱴᱟᱨᱤ᱾ আমরা যখন গেছিলাম, এইখান দিয়ে নেমে গেছি, এখন তো জল আছে, এটা খুব ঠিকঠাক। ᱦᱮᱡ ᱞᱮᱱᱟ ᱵᱟᱝ? ᱦᱳᱭ, ᱛᱚ ᱱᱚᱜᱼᱚᱭ ᱟᱹᱰᱤ ᱪᱚᱨᱚᱠ ᱧᱮᱞᱚᱜ ᱠᱟᱱᱟ᱾ ᱚᱱᱛᱮ ᱨᱮ ᱪᱟᱞᱟᱣ ᱞᱮᱠᱷᱟᱱ ᱠᱤᱱᱛᱩ ᱟᱹᱰᱤ ᱪᱚᱨᱚᱠ ᱠᱤᱱᱛᱩ ᱞᱳᱠᱮᱥᱚᱱ ᱢᱮᱱᱟᱜᱼᱟ, ᱱᱚᱣᱟ ᱵᱷᱤᱛᱤᱨ ᱠᱷᱚᱱ ᱵᱚᱞᱚ ᱞᱮᱠᱷᱟᱱ ᱱᱟ᱾ ᱱᱚᱜᱼᱚᱭ᱾ ᱦᱳᱭ᱾ ᱛᱚ ᱪᱤᱠᱟᱹᱭᱟᱵᱚᱱ ᱱᱤᱛᱚᱜ? ᱦᱟᱱᱛᱮ ᱜᱮ ᱪᱟᱞᱟᱜ ᱟᱵᱚᱱ ᱥᱮ? ᱪᱚᱞᱚ ᱜᱷᱚᱨ ᱫᱤᱠᱮ᱾ ᱥᱮ? ᱟᱵ ᱜᱷᱚᱨ᱾ ᱵᱟᱥ ᱜᱷᱚᱨ? ᱟᱨᱮ, ᱤᱧ ᱟᱨ ᱢᱟ ᱢᱤᱫᱴᱟᱝ ᱠᱷᱟᱹᱞᱤ ᱵᱷᱤᱰᱤᱭᱳ ᱩᱴᱷᱟᱹ ᱛᱟᱹᱞᱤᱧ ᱢᱮ᱾ ᱦᱮᱸ, ᱩᱴᱷᱟᱹ ᱛᱟᱹᱠᱤᱱ ᱢᱮ᱾ ᱩᱱᱤ ᱡᱟ ᱩᱴᱷᱟᱹᱭ ᱱᱟ᱾ ᱟᱪᱪᱷᱟ, ᱴᱷᱤᱠ ᱜᱮᱭᱟ, ᱩᱱᱤ ᱩᱴᱷᱟᱹᱭᱟ᱾ ᱪᱤᱠᱟᱹ ᱩᱴᱷᱟᱹᱭ ᱢᱟᱥᱮ? ᱟᱹᱞᱤᱧ ᱡᱮᱢᱚᱱ ᱡᱟᱶᱟᱭ ᱞᱤᱧ ᱩᱴᱷᱟᱹᱣ ᱠᱟᱜ ᱚᱱᱠᱟ ᱜᱮ᱾ ᱴᱷᱤᱠ ᱜᱮᱭᱟ᱾ ᱡᱚᱛᱚ ᱥᱟᱢᱵᱟᱣ ᱠᱮᱜᱼᱟ ᱯᱮ ᱛᱚ, ᱯᱷᱳᱱ ᱴᱳᱱ ᱠᱚ? ᱞᱮ᱾ ᱞᱚᱠ ᱢᱮ᱾ ᱮᱠᱷᱟᱱ ᱠᱷᱚᱱ ᱢᱤᱫᱴᱟᱝ ᱥᱟᱢᱱᱮ ᱠᱷᱚᱱ᱾ ᱱᱤᱛᱚᱜ ᱢᱳᱵᱟᱭᱤᱞ ᱛᱮ ᱵᱷᱤᱰᱤᱭᱳ ᱪᱟᱹᱞᱩᱜ ᱠᱟᱱᱟ᱾ ᱧᱮᱞ ᱢᱮ ᱠᱟᱹᱴᱤᱡ ᱪᱤᱠᱟᱹ᱾ ᱠᱮᱢᱮᱨᱟ ᱢᱟ ᱵᱮᱴᱨᱤ ᱪᱟᱵᱟᱭᱮᱱᱟ, ᱱᱤᱛᱚᱜ ᱯᱷᱳᱱ ᱛᱮᱜᱮ ᱠᱚᱨᱟᱣ ᱦᱩᱭᱩᱜ ᱠᱟᱱᱟ᱾ ᱦᱮᱸ, ᱡᱚᱡᱚᱢ ᱥᱮ ᱞᱮᱸᱜᱟ? ᱴᱷᱤᱠ ᱜᱮᱭᱟ ᱵᱟᱹᱵᱩ? ᱩᱱᱠᱤᱱᱟᱜ ᱯᱷᱳᱴᱳ ᱜᱮ ᱢᱤᱫᱴᱤᱡ ᱵᱟᱝ ᱦᱩᱭ ᱞᱮᱱᱟ, ᱚᱱᱟ ᱴᱟᱭᱤᱢ ᱨᱮᱜᱮ ᱵᱮᱴᱨᱤ ᱪᱟᱵᱟᱭᱮᱱᱟ᱾ ᱵᱷᱤᱰᱤᱭᱳ ᱠᱚᱢᱟ ᱚᱞᱨᱮᱰᱤ ᱠᱚᱨᱟᱣ ᱦᱩᱭ ᱠᱮᱜᱼᱟ ᱞᱤᱧ, ᱤᱧᱟᱹᱜ ᱠᱤᱪᱷᱩ ᱛᱟᱦᱮᱸ ᱫᱚᱦᱚᱭᱮᱱᱟ, ᱤᱧ ᱵᱟᱨᱭᱟ ᱯᱮᱭᱟ ᱯᱨᱮᱠᱴᱤᱥ ᱞᱤᱧ ᱯᱩᱨᱟᱹᱯᱩᱨᱤ ᱵᱮᱥ ᱫᱟᱠᱟ ᱮᱢᱤᱧ, ᱠᱤᱱᱛᱩ ᱵᱮᱴᱨᱤ ᱪᱟᱵᱟᱭᱮᱱ ᱛᱟᱹᱞᱤᱧᱟ᱾ ᱟᱨ ᱛᱟᱞᱟᱨᱮ ᱞᱟᱹᱭ ᱞᱮᱜᱼᱟ ᱞᱤᱧ ᱠᱮᱢᱮᱨᱟ ᱠᱚ ᱠᱷᱟᱨᱟᱯ ᱞᱮᱱᱟ, ᱚᱱᱟ ᱵᱚᱫᱷᱚᱭ ᱟᱸᱡᱚᱢ ᱟᱠᱟᱫ ᱯᱮ ᱥᱮ ᱵᱟᱝᱟ, ᱠᱮᱢᱮᱨᱟ ᱠᱚ ᱠᱷᱟᱨᱟᱯ ᱞᱮᱱᱟ᱾ ᱛᱚ ᱠᱮᱢᱮᱨᱟ ᱠᱚ ᱥᱟᱨᱟᱣ ᱵᱟᱲᱟ ᱠᱟᱛᱮ ᱱᱤᱛᱚᱜ ᱠᱚᱨᱟᱣᱮᱫ ᱛᱟᱦᱮᱱᱟᱞᱤᱧ ᱟᱨ ᱵᱮᱴᱨᱤ ᱠᱚᱦᱚᱸ ᱠᱷᱟᱨᱟᱯ ᱪᱟᱵᱟ᱾ ᱚᱱᱟ ᱠᱷᱟᱹᱛᱤᱨ ᱛᱮ ᱪᱮᱫ ᱪᱤᱠᱟᱹᱭᱟ, ᱢᱤᱫᱴᱟᱝ ᱜᱮ ᱵᱮᱴᱨᱤ ᱠᱷᱟᱹᱛᱤᱨ ᱛᱮᱜᱮ ᱱᱚᱝᱠᱟ ᱡᱷᱟᱢᱞᱟᱜ ᱠᱟᱱ ᱛᱟᱹᱞᱤᱧᱟ᱾ ᱟᱨ ᱱᱤᱛᱚᱜ ᱫᱚ ᱨᱩᱣᱟᱹᱲ ᱠᱟᱱᱟᱞᱤᱧ ᱱᱟᱦᱟᱜ᱾ ᱱᱤᱛᱚᱜ ᱠᱟᱹᱴᱤᱡ ᱪᱩᱞᱩᱝ ᱱᱚᱰᱮ ᱚᱱᱟ ᱦᱩᱰᱤᱧ ᱵᱟᱡᱟᱨ, ᱱᱚᱰᱮ ᱫᱚ ᱚᱱᱠᱟ ᱪᱟᱸᱫᱤᱯᱩᱨ ᱨᱮᱫᱚ ᱱᱟᱦᱟᱜ ᱵᱟᱡᱟᱨ ᱯᱷᱟᱡᱟᱨ ᱵᱟᱹᱪᱩᱜ᱾ ᱚᱱᱟ ᱵᱟᱡᱟᱨ ᱨᱮᱱᱟᱜ ᱠᱟᱹᱴᱤᱡ ᱪᱩᱞᱩᱝ ᱧᱮᱞ ᱵᱟᱲᱟᱭᱟᱞᱮ ᱪᱮᱫ ᱠᱚ ᱢᱮᱱᱟᱜᱼᱟ᱾ ᱛᱟᱨᱯᱚᱨ ᱡᱚᱢᱟᱞᱮ ᱚᱱᱟ ᱦᱤᱥᱟᱹᱵ ᱛᱮ ᱠᱤᱪᱷᱩ᱾ ᱩᱱᱤᱭᱟᱜ ᱪᱤᱱᱛᱟᱹ ᱡᱚᱢᱟᱜ᱾ ᱡᱮ ᱱᱚᱜᱼᱚ ᱱᱟ ᱢᱤᱫᱴᱤᱡ ᱚᱠᱟᱨᱮ ᱪᱟᱞᱟᱜ ᱜᱮᱭᱟ, ᱩᱱᱤ ᱟᱜᱮ ᱡᱚᱢᱟᱜ ᱧᱮᱞᱟ, ᱛᱟᱨᱯᱚᱨ ᱡᱟᱦᱟᱸ ᱠᱟᱛᱷᱟ᱾ ᱦᱳᱭ, ᱠᱟᱹᱴᱤᱡ ᱪᱩᱞᱩᱝ ᱡᱚᱢᱟᱞᱮ, ᱠᱟᱹᱴᱤᱡ ᱧᱮᱞᱟᱞᱮ ᱪᱮᱫ ᱠᱚ ᱟᱹᱠᱷᱨᱤᱧᱚᱜ ᱠᱟᱱᱟ, ᱠᱤᱨᱤᱧ ᱞᱟᱹᱠᱛᱤ ᱛᱟᱦᱮᱸ ᱞᱮᱠᱷᱟᱱ ᱫᱚ ᱠᱤᱨᱤᱧ ᱟᱞᱮ ᱱᱟᱦᱟᱜ᱾ ᱦᱮᱸ᱾ ᱛᱟᱨᱯᱚᱨ ᱫᱚ ᱨᱩᱣᱟᱹᱲ ᱟᱞᱮ ᱱᱟᱦᱟᱜ, ᱱᱤᱛᱚᱜ ᱥᱟᱲᱮ ᱪᱟᱨᱴᱟ ᱜᱟᱱ ᱵᱟᱡᱟᱜ ᱠᱟᱱᱟ᱾ ᱛᱚ ᱱᱚᱝᱠᱟ ᱜᱮ ᱦᱩᱰᱤᱧ ᱦᱩᱰᱤᱧ ᱵᱷᱤᱰᱤᱭᱳ᱾ ᱱᱚᱜᱼᱚᱭ ᱢᱟ ᱟᱨ ᱵᱟᱹᱵᱩ ᱫᱚ ᱱᱚᱣᱟ ᱥᱟᱭᱤᱰ ᱨᱮ ᱛᱟᱲᱟᱢᱮᱫᱼᱟ ᱠᱤᱱ᱾ ᱛᱚ ᱠᱟᱹᱴᱤᱡ ᱪᱩᱞᱩᱝ ᱵᱨᱮᱠ ᱪᱟᱹᱞᱩᱜ ᱠᱟᱱᱟ, ᱫᱚᱢᱮ ᱡᱳᱨ ᱛᱮᱛᱟᱝ ᱠᱟᱜ ᱞᱮᱭᱟ, ᱚᱱᱟ ᱠᱷᱟᱹᱛᱤᱨ ᱛᱮ ᱠᱟᱹᱴᱤᱡ ᱪᱩᱞᱩᱝ ᱰᱟᱵ ᱫᱟᱜ ᱠᱚ ᱧᱩᱭᱟᱞᱮ ᱱᱟᱦᱟᱜ᱾ ᱟᱢ ᱧᱩᱭᱟᱢ? ᱟᱢᱟᱜ ᱞᱩᱜᱽᱲᱤ ᱟᱨ ᱱᱚᱣᱟ ᱞᱩᱜᱽᱲᱤ, ᱱᱚᱣᱟ ᱨᱮᱱᱟᱜ ᱯᱩᱨᱟᱹ ᱠᱟᱞᱟᱨ ᱥᱮᱢ ᱥᱮᱢ ᱜᱮ ᱧᱮᱞᱚᱜ ᱠᱟᱱᱟ, ᱵᱟᱲᱟᱭᱟᱢ? ᱢᱟ, ᱱᱚᱣᱟ ᱨᱮᱱᱟᱜ ᱠᱟᱞᱟᱨ ᱟᱨ ᱟᱢᱟᱜ ᱞᱩᱜᱽᱲᱤ ᱯᱩᱨᱟᱹ ᱥᱮᱢ ᱜᱮ ᱧᱮᱞᱚᱜ ᱠᱟᱱᱟ᱾ ᱟᱨ ᱱᱚᱜᱼᱚᱭ ᱩᱱᱤ ᱢᱤᱫᱴᱟᱝ ᱧᱩᱭᱟᱭ ᱱᱟᱦᱟᱜ, ᱟᱨ ᱵᱟᱹᱵᱩ ᱫᱚ ᱪᱟᱞᱟᱣᱮᱱᱟᱭ, ᱵᱟᱹᱵᱩ ᱫᱚ ᱵᱟᱭ ᱧᱩᱭᱟ᱾ ᱧᱩᱭ ᱢᱮ, ᱧᱮᱞ ᱢᱮ ᱪᱮᱠᱟ ᱵᱩᱡᱷᱟᱹᱜ ᱠᱟᱱᱟ᱾ ᱴᱷᱤᱠ ᱴᱷᱟᱠ? ᱦᱮᱸ, ᱱᱟᱨᱠᱮᱞ ᱠᱟᱱᱟ᱾ ᱦᱳᱭ, ᱩᱱᱤ ᱢᱟ ᱞᱟᱹᱭ ᱠᱮᱜᱼᱟ, ᱯᱩᱨᱟᱹ ᱰᱟᱵ ᱵᱟᱹᱱᱩᱜᱼᱟ᱾ ᱫᱮᱠᱷᱤ, ᱤᱧ ᱮᱢᱟᱹᱧ ᱠᱟᱱᱟ ᱥᱮ ᱵᱟᱝ? ᱦᱤᱡᱩᱜ ᱠᱟᱛᱮ ᱞᱟᱹᱭ ᱢᱮ᱾ ᱧᱮᱞᱮᱭᱟᱹᱧ, ᱡᱟᱦᱟᱱᱟᱜ ᱡᱩᱫᱤ ᱠᱩᱥᱤᱜ ᱠᱷᱟᱱ ᱦᱟᱛᱟᱣᱤᱧ ᱦᱟᱸᱜ᱾ ᱦᱳᱭ, ᱤᱧ ᱦᱚᱸ ᱧᱮᱞᱮᱫ ᱢᱮ, ᱪᱮᱫ ᱠᱚ ᱦᱟᱛᱟᱣ ᱥᱟᱱᱟᱭᱮᱫ ᱢᱮ᱾ আরে, এটা লাগছে আলুটা। যেটা ছেলেরা লাগায়। ᱡᱚᱛᱚ ᱰᱤᱡᱟᱭᱤᱱ ᱵᱟᱞᱟ ᱜᱮ ᱫᱚᱦᱚ ᱟᱠᱟᱫ ᱠᱚ᱾ ᱦᱮᱸ᱾ ᱢᱟᱱᱮ ᱢᱤᱫᱴᱟᱝ ᱦᱮᱭᱟᱨ ᱵᱮᱱᱰ ᱧᱮᱞᱮ ᱞᱤᱧ ᱱᱩᱭ ᱞᱟᱹᱜᱤᱫ ᱯᱞᱮᱱ ᱵᱟᱞᱟ, ᱢᱮᱱᱠᱷᱟᱱ ᱯᱞᱮᱱ ᱵᱟᱞᱟ ᱫᱚ ᱵᱟᱹᱱᱩᱜᱼᱟ, ᱡᱚᱛᱚ᱾ ᱦᱳᱭ᱾ ᱡᱟᱶᱟᱭ ᱛᱚ ᱮᱱᱟᱱ ᱵᱟᱞᱟ᱾ ᱠᱤᱱᱛᱩ ᱱᱚᱰᱮ ᱢᱮᱱᱟᱜᱼᱟ, ᱠᱤᱱᱛᱩ ᱱᱚᱣᱟ ᱫᱚ ᱠᱟᱹᱴᱤᱡ ᱤᱭᱟᱹ ᱠᱷᱟᱨᱟᱯ, ᱢᱚᱴᱟ ᱜᱮᱭᱟ᱾ ᱢᱚᱴᱟ ᱜᱮᱭᱟ ᱛᱚ? ᱦᱩᱸ, ᱚᱱᱟ ᱡᱮ ᱵᱮᱱᱰ ᱵᱟᱞᱟ, ᱱᱚᱝᱠᱟ ᱫᱚ ᱵᱟᱝᱟ᱾ ᱚ, ᱟᱪᱪᱷᱟ, ᱱᱚᱝᱠᱟ? ᱦᱮᱸ᱾ ᱵᱟᱵᱟ᱾ ᱦᱮᱸ, ᱧᱮᱞ ᱢᱮ, ᱟᱹᱰᱤ ᱪᱮᱦᱨᱟ ᱧᱮᱞᱚᱜ ᱠᱟᱱᱟ᱾ लेकिन चलता नहीं है ज़्यादा। কত করে? কত করে? ᱩᱱᱤ ᱜᱟᱹᱰᱤ ᱨᱮᱜᱮ ᱛᱟᱦᱮᱸᱭᱮᱱᱟ᱾ ᱟᱫᱚ ᱪᱮᱫ, ᱩᱱᱤ ᱫᱚᱠᱟᱱᱫᱟᱨ ᱞᱮᱠᱟ ᱧᱮᱞ ᱦᱚᱪᱚ ᱢᱮ᱾ କେତେ ଲେଖା? ᱩᱱᱤ ᱜᱤᱫᱽᱨᱟᱹ ᱪᱮᱠᱟ ᱠᱟᱱᱟ? ᱠᱩᱞᱤ ᱢᱮ᱾ ᱦᱟᱛᱮ᱾ ମାଉସୀ, କେତେ ଲେଖା? ଯୋଡ଼ା ମେ। 120 କହୁଛ, 130 କହୁଛ? ᱦᱮᱸ, 120᱾ ᱢᱤᱫᱴᱟᱝ ᱜᱮ᱾ ᱪᱮᱫ ᱱᱚᱣᱟ ᱫᱚ ᱨᱟᱠᱟᱵᱚᱜᱼᱟ ᱥᱮ? ᱪᱟᱸᱫᱤᱯᱩᱨ ᱠᱷᱚᱱ ᱨᱩᱣᱟᱹᱲ ᱦᱮᱡ ᱱᱟᱞᱮ ᱟᱨ ᱧᱮᱞ ᱛᱟᱵᱚᱱ ᱯᱮ, ᱪᱟᱸᱫᱤᱯᱩᱨ ᱠᱷᱚᱱ ᱯᱩᱨᱟᱹ ᱛᱤᱱᱟᱹᱜ ᱥᱚᱥᱛᱟ ᱥᱚᱥᱛᱟ ᱟᱹᱜᱩ ᱟᱠᱟᱫ ᱞᱮ ᱤᱪᱟᱹᱜ ᱦᱟᱹᱠᱩ᱾ ᱧᱮᱞ ᱫᱟᱲᱮᱭᱟᱜ ᱠᱟᱱᱟ ᱯᱮ ᱛᱚ? ᱱᱩᱱᱟᱹᱜ ᱜᱟᱱ ᱤᱪᱟᱹᱜ ᱦᱟᱹᱠᱩ ᱢᱟᱛᱨᱚ 150 ᱴᱟᱠᱟ ᱛᱮ ᱟᱹᱜᱩ ᱟᱠᱟᱫ ᱞᱤᱧ᱾ ᱵᱟᱯ ᱨᱮ! ᱪᱮᱫ ᱞᱮ? ᱥᱚᱥᱛᱟ ᱜᱮᱭᱟ ᱱᱚᱛᱮ ᱨᱮ, ᱩᱲᱤᱥᱥᱟ ᱨᱮ? ᱥᱚᱥᱛᱟ ᱜᱮᱭᱟ᱾ ᱚᱱᱛᱮ ᱨᱮ ᱥᱚᱥᱛᱟ ᱜᱮᱭᱟ᱾ ᱟᱞᱮ ᱥᱮᱫ ᱨᱮ ᱱᱩᱠᱩ ᱪᱮᱫ ᱞᱮᱠᱟ ᱠᱚ ᱫᱟᱢ ᱟᱠᱚ, ᱡᱚᱢ ᱦᱚᱸ ᱵᱟᱢ ᱡᱚᱢ ᱫᱟᱲᱮᱭᱟᱜᱼᱟ᱾ ᱟᱨ ᱟᱹᱰᱤ ᱥᱮᱬᱟ ᱥᱮᱬᱟ ᱵᱟ? ᱛᱤᱱᱟᱹᱜ ᱥᱮᱬᱟ ᱥᱮᱬᱟ ᱟᱨ ᱛᱤᱱᱟᱹᱜ ᱥᱚᱥᱛᱟ, ᱢᱟᱱᱮ 500 ᱜᱟᱱ ᱢᱮᱱᱟᱜᱼᱟ, 150 ᱴᱟᱠᱟ ᱛᱮᱜᱮ ᱦᱩᱭ ᱠᱟᱱᱟ᱾ ᱮᱱ ᱦᱤᱞᱳᱜ ᱤᱯᱥᱟ ᱢᱤᱛᱟᱹᱧ ᱠᱟᱱ ᱛᱟᱦᱮᱸ, ᱟᱞᱮ ᱤᱪᱟᱹᱜ ᱦᱟᱹᱠᱩ ᱞᱮ ᱟᱹᱜᱩ ᱠᱟᱜ ᱪᱷᱟᱲᱟ ᱥᱮ ᱢᱤᱫᱴᱟᱝ ᱤᱧ ᱟᱹᱜᱩ ᱦᱚᱴᱚ ᱟᱢᱟ᱾ ᱦᱤᱲᱤᱧ ᱠᱮᱫ ᱠᱚᱣᱟ᱾ ᱟᱨ ᱛᱮᱦᱮᱧ ᱡᱚᱢ ᱢᱮ ᱱᱟᱜ, ᱟᱹᱰᱤ ᱜᱟᱱ ᱢᱮᱱᱟᱜᱼᱟ, ᱛᱤᱱᱟᱹᱜ ᱡᱚᱢ ᱠᱷᱟᱱ ᱡᱚᱢ ᱢᱮ ᱱᱟ, ᱟᱹᱰᱤ ᱜᱟᱱ ᱦᱩᱭᱩᱜᱼᱟ, ᱢᱟᱱᱮ ᱯᱮ ᱯᱩᱱ ᱯᱤᱥ ᱠᱷᱚᱱ ᱡᱟᱹᱥᱛᱤ ᱦᱩᱭᱩᱜᱼᱟ ᱡᱷᱚᱛᱚ ᱦᱚᱲᱟᱜ ᱵᱷᱟᱜᱽ ᱨᱮ᱾ ᱛᱚ ᱛᱮᱦᱮᱧᱟᱜ ᱥᱯᱮᱥᱟᱞ ᱢᱮᱱᱩ ᱦᱩᱭᱩᱜ ᱞᱟᱹᱜᱤᱫ ᱱᱟᱦᱟᱜ, ᱠᱟᱹᱴᱤᱡ ᱯᱚᱨᱮ ᱯᱚᱨᱮ ᱫᱮᱠᱷᱟ ᱯᱮ ᱤᱧ ᱱᱟᱦᱟᱜ᱾ ᱢᱟ ᱯᱩᱨᱟᱹ ᱥᱟᱞᱟ ᱠᱚᱨᱟᱣ ᱞᱮᱜᱮ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱯᱷᱟᱭᱱᱟᱞᱤ ᱤᱪᱟᱹᱜ ᱦᱟᱹᱠᱩ ᱩᱛᱩ ᱦᱩᱭ ᱪᱟᱵᱟ ᱟᱠᱟᱱᱟ, ᱤᱥᱤᱱ ᱪᱟᱵᱟ ᱟᱠᱟᱱᱟ᱾ ᱟᱨ ᱪᱮᱫ ᱥᱟᱞᱟ ᱵᱮᱱᱟᱣ ᱠᱟᱜ ᱢᱟ? ᱟᱹᱞᱩ, ᱯᱷᱩᱞᱠᱚᱯᱤ ᱥᱟᱞᱟ᱾ ᱯᱷᱩᱞᱠᱚᱯᱤ ᱟᱨ ᱟᱹᱞᱩ ᱥᱟᱞᱟ ᱵᱮᱱᱟᱣ ᱠᱟᱜ, ᱧᱮᱞ ᱫᱟᱲᱮᱭᱟᱜ ᱠᱟᱱᱟ ᱯᱮ, ᱥᱳᱱᱟ ᱟᱨ ᱵᱟᱹᱵᱩ ᱞᱟᱹᱜᱤᱫ ᱫᱚ ᱞᱩ ᱦᱩᱭ ᱠᱟᱜᱼᱟ ᱚᱞᱨᱮᱰᱤ, ᱤᱧ ᱞᱟᱹᱜᱤᱫ ᱱᱤᱛᱚᱜ ᱪᱟᱹᱞᱩᱜ ᱠᱟᱱᱟ᱾ ᱪᱚᱞᱚ ᱯᱷᱟᱴᱟᱯᱷᱟᱴ ᱞᱩᱭ ᱢᱮ, ᱟᱨ ᱤᱧ ᱵᱟᱝ ᱛᱟᱺᱜᱤ ᱫᱟᱲᱮᱭᱟᱜ ᱠᱟᱹᱱᱟᱹᱧ, ᱟᱹᱰᱤ ᱡᱳᱨ ᱨᱮᱸᱜᱮᱡ ᱠᱤᱫᱤᱧᱟ᱾ ᱣᱟᱣ, ᱟᱹᱰᱤ ᱪᱚᱨᱚᱠ ᱥᱢᱮᱞ ᱦᱤᱡᱩᱜ ᱠᱟᱱᱟ, ᱟᱹᱰᱤ ᱪᱚᱨᱚᱠ ᱥᱚ, ᱟᱹᱰᱤ ᱪᱚᱨᱚᱠ ᱟᱹᱜᱩ ᱠᱟᱜ ᱱᱟ᱾ ᱵᱟᱯ ᱨᱮ, ᱚᱠᱚᱭ ᱞᱟᱹᱜᱤᱫ ᱩᱱᱟᱹᱜ ᱜᱟᱱ ᱫᱚ? ᱠᱷᱟᱹᱞᱤ ᱤᱪᱟᱹᱜ ᱦᱟᱹᱠᱩ ᱜᱮ ᱵᱟᱪᱷᱟᱭᱟ, ᱟᱹᱞᱩ ᱠᱚᱫᱚ ᱵᱟᱭ ᱮᱢᱚᱜ ᱠᱟᱱᱟ᱾ ᱚᱠᱚᱭ ᱞᱟᱹᱜᱤᱫ ᱱᱚᱣᱟ ᱫᱚ? ᱦᱮᱸ? ᱚᱠᱚᱭ ᱞᱟᱹᱜᱤᱫ? ᱟᱢ ᱞᱟᱜᱟᱜ ᱜᱮ᱾ ᱤᱧ ᱞᱟᱹᱜᱤᱫ? ᱵᱟᱯ ᱨᱮ, ᱩᱱᱟᱹᱜ ᱜᱟᱱ ᱤᱪᱟᱹᱜ ᱦᱟᱹᱠᱩ ᱩᱴᱷᱟᱹᱣ ᱠᱟᱜ᱾ ᱵᱟᱹᱵᱩ ᱟᱨ ᱡᱟᱶᱟᱭ ᱮᱢ ᱠᱟᱜ ᱠᱤᱱᱟᱢ ᱥᱮ? ᱦᱮᱸ? ᱥᱮ ᱡᱚᱛᱚ ᱤᱪᱟᱹᱜ ᱦᱟᱹᱠᱩ ᱤᱧ ᱜᱮ ᱡᱚᱢ ᱦᱚᱪᱚᱭ ᱜᱮᱭᱟᱢ? ᱡᱚᱛᱚ᱾ ᱤᱧ ᱮᱥᱠᱟᱨ ᱜᱮ ᱡᱚᱢ ᱦᱚᱪᱚᱭ ᱜᱮᱭᱟᱢ ᱥᱮ ᱪᱮᱫ? ᱦᱮᱸ, ᱡᱚᱛᱚ᱾ ᱛᱟᱣ ᱠᱚᱲᱦᱟ ᱨᱮ ᱢᱮᱱᱟᱜᱼᱟ, ᱟᱹᱰᱤ ᱜᱟᱱ ᱟᱹᱜᱩ ᱠᱟᱜ ᱞᱮ᱾ ᱫᱮᱠᱷᱟ ᱡᱟᱠ ᱪᱮᱫᱠᱟ ᱵᱩᱡᱷᱟᱹᱜ ᱠᱟᱱᱟ ᱱᱟ᱾ ᱡᱩᱫᱤ ᱴᱮᱥᱴᱤ ᱵᱩᱡᱷᱟᱹᱜᱼᱟ ᱱᱟ, ᱰᱮᱞᱤ ᱵᱷᱮᱡᱟᱭᱤᱧ ᱥᱳᱱᱟ ᱚᱸᱰᱮ ᱪᱟᱸᱫᱤᱯᱩᱨ ᱢᱟᱨᱠᱮᱴ ᱨᱮ᱾ ᱪᱟᱸᱫᱤᱯᱩᱨ ᱢᱟᱨᱠᱮᱴ᱾ ᱪᱚᱞᱚ, ᱯᱷᱟᱴᱟᱯᱷᱟᱴ ᱫᱟᱠᱟ ᱞᱩᱭ ᱢᱮ, ᱛᱟᱨᱯᱚᱨ ᱥᱳᱱᱟ ᱛᱟᱠᱚ ᱜᱮ ᱠᱩᱞᱤ ᱦᱩᱭᱩᱜᱼᱟ ᱪᱮᱫᱠᱟ ᱵᱩᱡᱷᱟᱹᱜ ᱠᱟᱱᱟ᱾ ᱟᱨ ᱵᱟᱹᱵᱩ ᱦᱚᱦᱚ ᱠᱮᱫᱮᱭᱟᱢ? ᱵᱟᱹᱵᱩ, ᱦᱳᱭ, ᱪᱚᱞ ᱵᱮᱨᱮᱫ ᱢᱮ᱾ ᱞᱩ ᱦᱩᱭ ᱠᱮᱭᱟ ᱞᱮ, ᱦᱤᱡᱩᱜ ᱢᱮ, ᱦᱤᱡᱩᱜ ᱢᱮ᱾ ᱪᱚ, ᱪᱚ, ᱪᱚ᱾ ᱜᱟᱯᱟ ᱟᱵᱟᱨ ᱨᱩᱣᱟᱹᱲᱟᱢ ᱛᱚ᱾ ᱪᱚᱞᱚ, ᱪᱚᱞᱚ, ᱟᱢ ᱞᱟᱹᱜᱤᱫ ᱦᱚᱸ ᱦᱩᱭᱱᱟ, ᱪᱚᱞᱚ, ᱪᱚᱞᱚ᱾ ᱱᱮ, ᱞᱚᱜᱚᱱ ᱞᱚᱜᱚᱱ ᱴᱮᱥᱴ ᱠᱟᱛᱮ ᱞᱟᱹᱭ ᱢᱮ ᱪᱮᱠᱟ ᱵᱩᱡᱷᱟᱹᱜ ᱮᱱᱟᱝ ᱢᱟᱯᱮ ᱧᱮᱞᱮᱫ ᱠᱚ ᱥᱟᱞᱟᱭᱮᱫ ᱠᱚ ᱛᱟᱦᱮᱸᱫ, ᱱᱤᱛᱚᱜ ᱫᱚᱧ ᱡᱚᱢ ᱠᱚᱣᱟ᱾ ᱟᱡ ᱜᱮ ᱪᱚᱸᱫᱟ ᱟᱠᱟᱭ᱾ ᱴᱟᱴᱠᱟ? ᱦᱮᱸ? ᱴᱟᱴᱠᱟ? ᱦᱮᱸ᱾ ᱴᱮᱥᱴᱤ? ᱦᱮᱸ, ᱵᱮᱥ ᱜᱮᱠᱚ ᱵᱩᱡᱷᱟᱹᱜ ᱠᱟᱱᱟ᱾ ᱥᱟᱹᱨᱤ ᱮᱲᱮ ᱠᱟᱛᱷᱟ ᱫᱚ ᱵᱟᱝ᱾ ᱫᱮᱠᱷᱤ ᱱᱩᱭ ᱠᱩᱞᱤ ᱞᱮᱜᱤ᱾ ᱪᱮᱠᱟ ᱵᱩᱡᱷᱟᱹᱜᱼᱟ? ᱵᱟᱝ, ᱥᱟᱹᱨᱤ ᱜᱮ, ᱢᱟᱱᱮ ᱮᱛᱚ ᱠᱚᱢ ᱯᱩᱭᱥᱟᱹ ᱯᱞᱟᱥ ᱴᱟᱴᱠᱟ᱾ ᱢᱟᱱᱮ ᱤᱧ ᱵᱷᱟᱹᱵᱤᱧ ᱱᱮᱛᱟᱨ ᱫᱚ ᱦᱟᱸᱰᱮ ᱜᱮ ᱩᱴᱷᱟᱹᱜ ᱟᱞᱟᱝ᱾ ᱛᱟᱦᱞᱮ ᱪᱟᱞᱟᱣ ᱠᱟᱛᱮ 1 ᱠᱤᱞᱳ 2 ᱠᱤᱞᱳ ᱟᱹᱜᱩᱭ, ᱯᱷᱨᱤᱡᱽ ᱨᱮ ᱫᱚᱦᱚᱭ, ᱠᱟᱹᱴᱤᱡ ᱠᱟᱹᱴᱤᱡ ᱡᱚᱢᱤᱧ᱾ ᱦᱳᱭ, ᱚᱸᱰᱮ ᱥᱚᱥᱛᱟ ᱦᱚᱸ ᱥᱚᱥᱛᱟ᱾ ᱦᱳᱭ᱾ ᱵᱟᱨ ᱯᱮ ᱨᱚᱠᱚᱢ ᱦᱟᱹᱠᱩ ᱧᱟᱢᱟᱢ, ᱯᱩᱨᱟᱹ ᱡᱮᱢᱚᱱ ᱠᱷᱚᱡᱚᱜ ᱟᱢ ᱚᱱᱠᱟ ᱜᱮ᱾ ᱯᱮᱭᱟ ᱯᱩᱱᱭᱟ ᱟᱹᱜᱩᱭ ᱢᱮ᱾ ᱛᱚ ᱱᱚᱜᱼᱚᱭ ᱧᱮᱞ ᱛᱟᱵᱚᱱ ᱯᱮ, ᱱᱚᱜᱼᱚᱭ ᱡᱚᱢᱮᱜᱼᱟᱭ ᱪᱮᱫ ᱦᱟᱹᱠᱩ᱾ ᱯᱩᱨᱟᱹ ᱢᱟᱱᱮ ᱡᱚᱢ ᱵᱟᱲᱟ ᱠᱚ ᱦᱩᱭᱱᱟ᱾ ᱟᱨ ᱧᱮᱞ ᱞᱮᱜᱼᱟ ᱯᱮ, ᱱᱚᱣᱟ ᱢᱤᱫᱴᱤᱡ ᱠᱟᱹᱢᱤ ᱠᱟᱱ ᱛᱤᱧᱟ᱾ ᱱᱚᱣᱟ ᱯᱩᱨᱟᱹ ᱦᱮᱨᱟᱞ ᱪᱟᱸᱫᱚ ᱫᱚ ᱯᱩᱨᱟᱹᱯᱩᱨᱤ ᱤᱧᱟᱹᱜ ᱜᱮ ᱫᱟᱭᱤᱛᱛᱚ ᱯᱩᱨᱟᱹ ᱧᱩᱨ ᱟᱠᱟᱱᱟ᱾ ᱚᱱᱠᱟ ᱛᱤᱨᱮ ᱛᱤᱨᱮ ᱦᱟᱹᱥᱩᱭ ᱞᱮᱠᱷᱟᱱ ᱤᱧ ᱜᱮ ᱠᱚᱨᱟᱣ ᱦᱩᱭᱩᱜ ᱜᱮ ᱛᱤᱧᱟ᱾ ᱟᱨ ᱛᱮᱦᱮᱧ ᱢᱟ ᱠᱟᱹᱴᱤᱡ ᱪᱩᱞᱩᱝ ᱵᱟᱦᱟᱨ ᱥᱮᱱ ᱪᱟᱞᱟᱣ ᱞᱮᱱᱟᱞᱮ, ᱱᱮᱛᱟᱨ ᱫᱤᱱ ᱪᱮᱫᱟᱜ ᱪᱚᱝ ᱩᱱᱤ ᱚᱠᱛᱚ ᱦᱩᱭ ᱤᱫᱤᱭᱮᱱᱟ, ᱛᱚ ᱱᱚᱣᱟ ᱢᱟ ᱛᱚ ᱵᱟᱵᱚᱱ ᱞᱟᱹᱭ ᱫᱟᱲᱮᱭᱟᱜᱼᱟ ᱪᱮᱫ ᱦᱩᱭᱩᱜᱼᱟ ᱵᱟᱝ ᱦᱩᱭᱩᱜᱼᱟ᱾ ᱛᱟᱦᱚᱸ ᱠᱟᱹᱴᱤᱡ ᱪᱩᱞᱩᱝ ᱯᱷᱩᱞᱟᱹᱣ ᱠᱟᱱᱟ, ᱦᱟᱹᱥᱩᱭ ᱠᱟᱱᱟ, ᱛᱚ ᱟᱫᱚ ᱤᱥᱠᱤᱨᱟᱭ ᱠᱟᱹᱱᱟᱹᱧ ᱠᱟᱹᱴᱤᱡ ᱪᱩᱞᱩᱝ᱾ ᱤᱥᱠᱤᱨ ᱯᱚᱨᱮ ᱯᱚᱨᱮ ᱜᱮ ᱱᱟᱦᱟᱜ ᱱᱤᱛᱚᱜ ᱫᱚ ᱡᱟᱹᱯᱤᱫ ᱯᱟᱹᱲᱤ, ᱛᱚ ᱩᱱᱤ ᱫᱚ ᱚᱞᱨᱮᱰᱤ ᱡᱟᱹᱯᱤᱫ ᱦᱩᱭ ᱟᱠᱟᱫ᱾ ᱛᱚ ᱢᱟ ᱛᱚᱵᱮ ᱫᱮᱠᱷᱟᱣ ᱟᱵᱚᱱᱟ ᱱᱮᱠᱥᱴ ᱵᱷᱤᱰᱤᱭᱳ ᱨᱮ᱾ ᱨᱮᱜᱩᱞᱟᱨᱞᱤ ᱢᱟ ᱵᱟᱹᱞᱤᱧ ᱟᱯᱞᱳᱰ ᱫᱟᱲᱮᱭᱟᱜ ᱠᱟᱱᱟᱞᱤᱧ, ᱚᱱᱟᱜᱮ ᱢᱤᱫᱴᱤᱡ ᱟᱯᱮ ᱴᱷᱮᱱ ᱜᱮ ᱱᱮᱦᱚᱨ ᱛᱟᱦᱮᱱ ᱠᱟᱱᱟ, ᱟᱯᱮ ᱠᱚ ᱚᱱᱠᱟ ᱜᱮ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱫᱮᱠᱷᱟᱣ ᱟᱵᱚᱱᱟ ᱱᱮᱠᱥᱴ ᱵᱷᱤᱰᱤᱭᱳ ᱨᱮ᱾ ᱢᱟ ᱛᱚᱵᱮ ᱵᱟᱭ ᱵᱟᱭ, ᱴᱟᱴᱟ, ᱥᱟᱹᱜᱩᱱ ᱧᱤᱫᱟᱹ᱾ ᱟᱨ ᱚᱠᱚᱭ ᱠᱚᱯᱮ ᱱᱟᱣᱟ ᱦᱮᱡ ᱟᱠᱟᱱᱟ, ᱥᱟᱵᱥᱠᱨᱟᱭᱤᱵ ᱛᱟᱵᱚᱱ᱾ ᱵᱟᱭ ᱵᱟᱭ᱾